ᱡᱚᱛᱚ ᱠᱚ ᱡᱚᱦᱟᱨ᱾ ᱟᱨ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱤᱧ ᱜᱮ ᱥᱟᱝᱜᱚᱴᱷᱚᱱᱤᱠ ᱥᱚᱢᱯᱟᱫᱚᱠ ᱞᱚᱠᱠᱷᱤᱨᱟᱢ ᱥᱚᱨᱮᱱ᱾ ᱟᱨ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱛᱤᱱᱟᱹᱜ ᱠᱟᱹᱢᱤᱭᱟᱹ ᱨᱟᱹᱥᱤᱭᱟᱹ ᱠᱚ ᱢᱮᱱᱟᱜ ᱠᱚᱣᱟ, ᱛᱤᱱᱟᱹᱜ ᱥᱮᱱᱴᱨᱟᱞ ᱞᱤᱰᱟᱨ ᱠᱚ ᱢᱮᱱᱟᱜ ᱠᱚᱣᱟ, ᱛᱤᱱᱟᱹᱜ ᱢᱤᱢᱤᱫ ᱟᱧᱪᱚᱞᱤᱠ ᱨᱮᱱ ᱠᱟᱹᱢᱤᱭᱟᱹ ᱨᱟᱹᱥᱤᱭᱟᱹ ᱠᱚ, ᱡᱚᱛᱚ ᱠᱚ ᱱᱤᱭᱟᱹ 2026 ᱨᱮᱭᱟᱜ ᱱᱟᱣᱟ ᱥᱟᱹᱜᱩᱱ ᱥᱮᱨᱢᱟ ᱥᱟᱨᱦᱟᱣ ᱡᱚᱦᱟᱨᱤᱧ ᱪᱟᱞ ᱟᱠᱚ ᱠᱟᱱᱟ᱾ ᱟᱨ ᱛᱤᱱᱟᱹᱜ ᱟᱥᱟᱢ ᱨᱮ ᱜᱚ ᱵᱟᱵᱟ ᱵᱚᱭᱦᱟ ᱢᱤᱥᱨᱟ ᱥᱟᱱᱛᱟᱲ ᱥᱚᱢᱟᱡᱽ ᱨᱮᱱ ᱛᱤᱱᱟᱹᱜ ᱢᱤᱢᱤᱫ ᱠᱟᱹᱢᱤᱭᱟᱹ ᱨᱟᱹᱥᱤᱭᱟᱹ ᱠᱚ ᱥᱮ ᱢᱤᱢᱤᱫ ᱥᱚᱢᱟᱡᱽ ᱟᱹᱭᱩᱨᱤᱭᱟᱹ ᱠᱚ, ᱡᱚᱛᱚ ᱠᱚ ᱟᱞᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱜᱷᱟᱨᱚᱸᱡᱽ ᱥᱮᱫ ᱠᱷᱚᱱ ᱡᱚᱛᱚ ᱠᱚ ᱦᱩᱞᱟᱹᱥ ᱨᱟᱹᱥᱠᱟᱹ ᱡᱚᱦᱟᱨ ᱟᱨ ᱥᱟᱶᱛᱮ ᱥᱟᱹᱜᱩᱱ ᱱᱟᱣᱟ ᱥᱮᱨᱢᱟ ᱡᱚᱦᱟᱨ ᱞᱮ ᱪᱟᱞ ᱟᱠᱚ ᱠᱟᱱᱟ᱾ ᱟᱨ ᱛᱤᱱᱟᱹᱜ ᱟᱵᱚ ᱚᱱᱟ ᱟᱥᱟᱢ ᱨᱮᱱ ᱯᱩᱞᱤᱥ ᱯᱨᱚᱥᱟᱥᱚᱱ ᱠᱷᱚᱱ ᱮᱦᱚᱵ ᱠᱟᱛᱮ ᱢᱤᱢᱤᱫ ᱰᱤᱯᱷᱮᱱᱥ ᱨᱮ ᱠᱟᱹᱢᱤ ᱠᱟᱱ ᱟᱨᱢᱤ ᱠᱚ, ᱥᱟᱶᱛᱮ ᱛᱤᱱᱟᱹᱜ BSF ᱠᱚ, ᱛᱤᱱᱟᱹᱜ SSB ᱠᱚ, ᱟᱵᱚᱨᱮᱱ ᱥᱟᱱᱛᱟᱲ ᱥᱚᱢᱟᱡᱽ ᱨᱮ ᱛᱤᱱᱟᱹᱜ ᱠᱚ ᱱᱚᱠᱨᱤ ᱪᱟᱹᱠᱨᱤᱭᱮᱫ ᱠᱟᱱ, ᱩᱱᱠᱩ ᱠᱚᱦᱚᱸ ᱟᱞᱮ ᱛᱮᱦᱮᱧ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱥᱮᱫ ᱠᱷᱚᱱ 2026 ᱥᱟᱞ ᱨᱮᱭᱟᱜ ᱥᱟᱹᱜᱩᱱ ᱥᱮᱨᱢᱟ ᱥᱟᱨᱦᱟᱣ ᱡᱚᱦᱟᱨ ᱞᱮ ᱪᱟᱞ ᱟᱠᱚ ᱠᱟᱱᱟ᱾ ᱟᱥ ᱵᱚᱱ ᱫᱚᱦᱚᱭᱮᱫᱟ ᱪᱟᱞᱟᱣᱮᱱ 2025 ᱨᱮ ᱟᱭᱢᱟ ᱜᱟᱱ ᱥᱩᱠ ᱫᱩᱠ ᱛᱟᱞᱟᱛᱮ ᱟᱵᱚ 2025 ᱵᱚᱱ ᱵᱤᱫᱟᱹᱭ ᱠᱮᱫᱟ᱾ ᱟᱥ ᱵᱚᱱ ᱫᱚᱦᱚᱭᱮᱫᱟ ᱱᱤᱭᱟᱹ 2026 ᱨᱮᱭᱟᱜ ᱡᱚᱛᱚ ᱦᱚᱲᱟᱜ ᱜᱷᱟᱨᱚᱸᱡᱽ ᱨᱮ ᱨᱟᱹᱥᱠᱟᱹ, ᱥᱩᱞᱩᱠ, ᱥᱟᱱᱛᱤ ᱦᱤᱡᱩᱜ ᱢᱟ, ᱡᱚᱛᱚ ᱦᱚᱲᱟᱜ ᱡᱤᱭᱚᱱ ᱨᱮ ᱢᱤᱫᱴᱮᱱ ᱟᱥ ᱡᱚᱱᱟᱜ ᱟᱨ ᱢᱤᱢᱤᱫ ᱠᱩᱠᱢᱩ ᱠᱚ ᱯᱩᱨᱟᱹᱜ ᱢᱟ᱾ ᱱᱤᱭᱟᱹ ᱠᱚ ᱠᱟᱛᱷᱟ ᱟᱵᱚ ᱢᱟᱨᱟᱝ ᱵᱩᱨᱩ ᱴᱷᱮᱡ ᱥᱟᱶᱛᱮ ᱤᱥᱥᱚᱨ ᱵᱟᱵᱟ ᱴᱷᱮᱡ ᱵᱚᱱ ᱟᱨᱡᱤᱭᱮᱫ ᱠᱟᱹᱱᱟᱹᱧ, ᱡᱟᱛᱮ ᱡᱚᱛᱚ ᱦᱚᱲᱟᱜ ᱜᱷᱟᱨᱚᱸᱡᱽ ᱨᱮ ᱢᱤᱫᱴᱮᱱ ᱥᱩᱞᱩᱠ ᱥᱟᱱᱛᱤ ᱦᱤᱡᱩᱜ ᱢᱟ ᱟᱨ ᱡᱚᱛᱚ ᱦᱚᱲᱟᱜ ᱚᱱᱛᱚᱨ ᱡᱟᱛᱮ ᱢᱚᱡᱽ ᱟᱥ ᱠᱟᱱ ᱫᱤᱱ ᱠᱚ ᱡᱟᱛᱮ ᱚᱱᱟ ᱠᱚ ᱯᱩᱨᱟᱹᱜ ᱛᱟᱠᱚ ᱢᱟ᱾ ᱱᱤᱭᱟᱹ ᱜᱮ ᱟᱞᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱥᱮᱫ ᱠᱷᱚᱱ ᱡᱚᱛᱚ ᱦᱚᱲ ᱥᱟᱹᱜᱩᱱ ᱱᱟᱣᱟ ᱥᱮᱨᱢᱟ ᱡᱚᱦᱟᱨ ᱪᱟᱞ ᱵᱚᱱ ᱛᱩᱞᱩᱡ ᱟᱥ ᱵᱚᱱ ᱫᱚᱦᱚᱭᱮᱫᱟ ᱚᱠᱟᱴᱟᱜ ᱡᱟᱹᱛ ᱨᱮᱭᱟᱜ ᱠᱟᱹᱢᱤ ᱠᱟᱹᱥᱱᱤ ᱠᱚ ᱢᱮᱱᱟᱜ, ᱪᱟᱞᱟᱣᱮᱱ 25 ᱨᱮᱭᱟᱜ ᱠᱷᱚᱱ 2026 ᱨᱮᱭᱟᱜ ᱢᱚᱡᱽ ᱟᱨ ᱱᱟᱯᱟᱭ ᱛᱮ ᱠᱟᱹᱢᱤᱜᱼᱟ᱾ ᱟᱨ ᱟᱵᱚᱣᱟᱜ ᱢᱤᱢᱤᱫ ᱚᱫᱷᱤᱠᱟᱨ ᱠᱚᱦᱚᱸ ᱡᱟᱛᱮ ᱟᱵᱚ ᱥᱚᱨᱠᱟᱨ ᱴᱷᱮᱡ ᱨᱚᱲ ᱫᱚᱦᱚᱭ ᱞᱟᱹᱜᱤᱫ ᱥᱮ ᱨᱚᱲ ᱞᱟᱹᱜᱤᱫ ᱛᱮ ᱡᱟᱛᱮ ᱡᱚᱛᱚ ᱠᱚ ᱟᱨᱦᱚᱸ ᱢᱤᱫᱴᱮᱱ ᱱᱟᱣᱟ ᱠᱩᱠᱢᱩ ᱛᱮ, ᱱᱟᱣᱟ ᱪᱤᱱᱛᱟᱹ ᱫᱷᱟᱨᱟ ᱛᱮ ᱱᱚᱣᱟ ᱥᱟᱹᱜᱩᱱ 2026 ᱨᱮᱭᱟᱜ ᱥᱟᱞ ᱡᱟᱛᱮ ᱢᱚᱡᱽ ᱛᱮᱵᱚᱱ ᱵᱤᱛᱟᱹᱣ ᱢᱟ, ᱱᱚᱣᱟ ᱜᱮ ᱟᱥ ᱫᱚᱦᱚᱭ ᱛᱩᱞᱩᱡ ᱟᱞᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱥᱮᱫ ᱠᱷᱚᱱ ᱫᱩᱵᱟᱨᱟ ᱟᱨᱦᱚᱸ ᱟᱵᱚ ᱥᱟᱨᱦᱟᱣ ᱡᱚᱦᱟᱨ ᱞᱤᱧ ᱪᱟᱞ ᱟᱵᱚᱱ ᱠᱟᱱᱟ᱾ ᱢᱟ ᱡᱚᱛᱚ ᱠᱚ ᱡᱚᱦᱟᱨ᱾